ᱰᱟᱝᱜᱤ, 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 ᱰᱩᱝ᱾ ᱟᱪᱪᱷᱟ ᱯᱮᱲᱟ ᱵᱩᱲᱦᱤ, ᱤᱧ ᱢᱟ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ, ᱟᱹᱵᱤᱱ ᱚᱠᱚᱭ ᱠᱟᱱᱟ ᱵᱤᱱ ᱟᱨ ᱴᱟᱴᱠᱟ ᱜᱮ ᱚᱱᱟ ᱛᱟᱞᱟ ᱵᱟᱹᱫᱽ ᱛᱮ ᱥᱮᱱ ᱠᱟᱛᱮᱫ ᱵᱤᱱ ᱩᱢᱩᱞ ᱠᱤᱫᱤᱧᱟ ᱱᱚᱣᱟ ᱪᱟᱛᱚᱢ ᱛᱮ? ᱪᱮᱫ ᱦᱚᱸ ᱵᱟᱹᱧ ᱵᱩᱡᱷᱟᱹᱣ ᱞᱮᱜᱼᱟ, ᱠᱟᱛᱷᱟ ᱪᱮᱫ? ᱵᱟᱹᱵᱤᱱ ᱵᱩᱡᱷᱟᱹᱣ ᱞᱮᱜᱼᱟ? ᱚᱦᱚᱸ᱾ ᱚᱱᱟ ᱨᱮ ᱵᱩᱡᱷᱟᱹᱣ ᱨᱮᱱᱟᱜ ᱪᱮᱫ ᱦᱚᱸ ᱵᱟᱹᱱᱩᱜ ᱟᱱᱟ᱾ ᱦᱮᱸ᱾ ᱫᱟᱜᱮᱜᱼᱟᱭ᱾ ᱦᱮᱸ᱾ ᱫᱟᱜ ᱛᱮ ᱟᱹᱵᱤᱱ ᱵᱤᱱ ᱞᱚᱦᱚᱫᱚᱜ ᱠᱟᱱ ᱛᱟᱦᱮᱸᱫ᱾ ᱦᱳᱭ, ᱦᱳᱭ, ᱦᱳᱭ᱾ ᱤᱧᱤᱧ ᱧᱮᱞ ᱧᱟᱢ ᱠᱮᱫ ᱵᱤᱱᱟ᱾ ᱟᱪᱪᱷᱟ᱾ ᱟᱨ ᱥᱮᱱ ᱠᱟᱛᱮ ᱤᱧ ᱩᱢᱩᱞ ᱟᱹᱜᱩ ᱠᱮᱫ ᱵᱤᱱᱟ᱾ ᱚᱱᱟ ᱨᱮᱱᱟᱜ ᱪᱮᱫ ᱢᱮᱱᱟᱜᱼᱟ? ᱚᱦᱚ, ᱢᱟᱱᱮ ᱪᱤᱱᱦᱟᱹᱯ ᱫᱚ ᱦᱟᱸᱜ ᱵᱟᱞᱟᱝ ᱪᱤᱱᱦᱟᱹᱯᱟ᱾ ᱵᱟᱝ᱾ ᱢᱟᱱᱮ ᱤᱧ ᱫᱚ ᱦᱟᱸᱜ ᱵᱤᱱ ᱧᱮᱞ ᱠᱤᱫᱤᱧᱟ ᱡᱮ ᱫᱟᱜ ᱛᱤᱧ ᱞᱚᱦᱚᱫᱚᱜ ᱠᱟᱱᱟ᱾ ᱚᱦᱚ, ᱟᱹᱵᱤᱱ ᱫᱚ ᱦᱚᱨ ᱛᱮᱵᱤᱱ ᱥᱮᱱᱚᱜ ᱠᱟᱱ ᱛᱟᱦᱮᱸᱫ᱾ ᱧᱮᱞ ᱧᱟᱢ ᱠᱤᱫᱤᱧᱟ ᱵᱤᱱ ᱵᱟᱝ? ᱟᱫᱚ ᱠᱟᱹᱴᱤᱡ ᱫᱩᱠ ᱵᱤᱱ ᱵᱩᱡᱷᱟᱹᱣ ᱠᱮᱫᱟ᱾ ᱫᱩᱠ ᱢᱟᱱᱮ? ᱟᱹᱵᱤᱱ ᱱᱚᱝᱠᱟ, ᱟᱹᱵᱤᱱ ᱪᱟᱛᱚᱢ ᱫᱚ ᱵᱟᱹᱵᱤᱱ ᱟᱹᱜᱩ ᱟᱠᱟᱫ ᱪᱮᱫᱟᱜ? ᱪᱟᱛᱚᱢ ᱫᱚ ᱦᱩᱭᱩᱜ ᱠᱟᱱᱟ, ᱵᱩᱡᱷᱟᱹᱣ ᱪᱮ? ᱟᱫᱚ ᱱᱚᱣᱟ ᱵᱟᱹᱫᱽ ᱥᱮᱱ ᱠᱟᱹᱴᱤᱡ ᱞᱤᱧ ᱪᱟᱞᱟᱣ ᱞᱮᱱᱟ ᱧᱮᱞ᱾ ᱟᱫᱚ ᱩᱱ ᱡᱚᱠᱷᱟ ᱫᱚ ᱵᱟᱭ ᱫᱟᱜᱮᱫ ᱛᱟᱦᱮᱸᱫ᱾ ᱵᱟᱭ ᱫᱟᱜᱮᱫ ᱛᱟᱦᱮᱸᱫ? ᱚᱱᱟ ᱠᱷᱟᱹᱛᱤᱨ ᱪᱟᱛᱚᱢ ᱫᱚ ᱵᱟᱹᱞᱤᱧ ᱟᱹᱜᱩ ᱞᱮᱜᱼᱟ᱾ ᱛᱚ ᱴᱟᱴᱠᱟᱭ ᱫᱟᱜ ᱠᱮᱫ ᱠᱷᱟᱱ ᱢᱟᱞᱤᱧ ᱞᱚᱦᱚᱫ ᱜᱚᱫ ᱮᱱᱟ, ᱵᱩᱡᱷᱟᱹᱣ ᱪᱮ? ᱵᱟᱝᱟ, ᱱᱚᱝᱠᱟᱱ ᱚᱠᱛᱚ ᱨᱮᱫᱚ ᱪᱟᱛᱚᱢ ᱥᱟᱵ ᱨᱮᱱᱟᱜ ᱠᱟᱛᱷᱟ᱾ ᱪᱟᱛᱚᱢ ᱪᱮᱫᱟᱜ ᱥᱮ ᱡᱩᱫᱤ ᱱᱚᱝᱠᱟᱱ ᱚᱠᱛᱚ ᱨᱮ ᱴᱟᱴᱠᱟ ᱜᱮ ᱫᱟᱜᱟᱭ, ᱦᱳᱭ, ᱮᱱᱠᱷᱟᱱ ᱵᱟᱹᱫᱽ ᱠᱷᱚᱱᱟᱜ ᱢᱟ ᱚᱲᱟᱜ ᱵᱟᱹᱵᱤᱱ ᱪᱟᱞᱟᱣ ᱫᱟᱲᱮᱭᱟᱜᱼᱟ᱾ ᱦᱚᱸ, ᱦᱚᱸ᱾ ᱪᱟᱛᱚᱢ ᱢᱟ ᱫᱚᱨᱠᱟᱨ ᱠᱟᱱ ᱜᱮᱭᱟ᱾ ᱦᱳᱭ, ᱦᱳᱭ, ᱦᱳᱭ᱾ ᱟᱨ ᱪᱟᱛᱚᱢ ᱟᱹᱵᱤᱱ ᱵᱟᱹᱵᱤᱱ ᱟᱹᱜᱩ ᱠᱟᱜ ᱢᱟᱱᱮ, ᱦᱮᱸ, ᱫᱟᱜ ᱛᱮᱵᱤᱱ ᱞᱚᱦᱚᱫᱚᱜᱼᱟ ᱢᱟᱱᱮ, ᱦᱮᱸ, ᱦᱮᱸ, ᱦᱚᱲᱢᱚ ᱢᱟ ᱠᱷᱟᱨᱟᱯᱚᱜᱼᱟ᱾ ᱦᱚᱲᱢᱚ ᱠᱷᱟᱨᱟᱯᱚᱜ ᱠᱷᱟᱱ ᱚᱠᱚᱭᱟᱜ ᱠᱷᱮᱛᱤᱜᱼᱟ? ᱟᱹᱵᱤᱱᱟᱜ ᱜᱮ ᱠᱷᱮᱛᱤᱜᱼᱟ ᱥᱮ? ᱦᱳᱭ, ᱦᱳᱭ, ᱚᱱᱟ ᱫᱚ ᱴᱷᱤᱠ ᱠᱟᱛᱷᱟ ᱜᱮ᱾ ᱟᱹᱵᱤᱱᱟᱜ ᱩᱭᱦᱟᱹᱨ ᱫᱚ ᱟᱹᱰᱤ ᱵᱷᱟᱹᱜᱤ ᱩᱭᱦᱟᱹᱨ ᱛᱟᱹᱵᱤᱱ᱾ ᱟᱹᱰᱤ ᱠᱩᱥᱤᱧ ᱵᱩᱡᱷᱟᱹᱣ ᱠᱮᱜᱼᱟ, ᱟᱹᱵᱤᱱᱟᱜ ᱩᱭᱦᱟᱹᱨ ᱟᱹᱰᱤ ᱵᱮᱥ ᱩᱭᱦᱟᱹᱨ ᱛᱟᱹᱵᱤᱱ᱾ ᱚᱱᱟ ᱛᱮᱜᱮ ᱛᱚ ᱟᱹᱞᱤᱧ ᱫᱟᱭᱟ ᱜᱮᱞᱤᱧ ᱵᱩᱡᱷᱟᱹᱣ ᱠᱮᱜᱼᱟ᱾ ᱢᱟᱱᱮ ᱟᱹᱞᱤᱧ ᱦᱚᱲᱢᱚ ᱠᱚ ᱠᱷᱟᱨᱟᱯᱚᱜᱼᱟ, ᱪᱤᱠᱟᱹᱜᱼᱟ, ᱦᱟᱯᱮ ᱪᱟᱞᱟᱣ ᱞᱮᱱ ᱜᱮᱞᱤᱧ ᱟᱨ ᱩᱢᱩᱞ ᱠᱟᱛᱮ ᱞᱤᱧ ᱟᱹᱜᱩᱭᱮᱭᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠᱤᱨᱤ ᱴᱤᱠ ᱰᱩᱢ ᱰᱩᱢ, ᱴᱟᱱ ᱠᱤᱨᱤ ᱴᱤᱠ ᱰᱟᱱ ᱠᱤᱨᱤ ᱴᱟᱠᱨᱤ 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 ᱴᱟᱠ ᱰᱟᱝᱜᱤ ᱰᱟᱝᱜᱤ᱾ ᱭᱟ, ᱱᱩᱭ ᱠᱩᱲᱤ ᱫᱚᱭ ᱦᱤᱡᱩᱜᱼᱟᱭ ᱥᱮ ᱵᱟᱝᱟ ᱢᱟᱥᱮ? ᱥᱮ ᱠᱷᱟᱹᱞᱤ ᱵᱮᱠᱟᱨᱤᱧ ᱛᱤᱸᱜᱩ ᱟᱠᱟᱱᱟ? ᱦᱤᱡᱩᱜ ᱜᱮᱭᱟᱭ᱾ ᱫᱤᱱ ᱦᱤᱞᱳᱜ ᱮ ᱪᱟᱞᱟᱜ ᱠᱟᱱ ᱢᱟᱱᱮ ᱛᱮᱦᱮᱧ ᱦᱚᱸᱭ ᱦᱤᱡᱩᱜᱼᱟ᱾ ᱩᱱᱤ ᱠᱩᱲᱤ ᱫᱚ ᱥᱟᱹᱨᱤᱜᱮ ᱤᱧ ᱫᱚᱭ ᱠᱩᱥᱤᱭᱟᱹᱧ ᱠᱟᱱ ᱜᱮᱭᱟ᱾ ᱪᱮᱫᱟᱜ ᱥᱮ ᱡᱩᱫᱤ ᱵᱟᱭ ᱠᱩᱥᱤᱭᱟᱹᱧᱟ, ᱛᱚᱵᱮ ᱤᱱ ᱦᱤᱞᱳᱜ ᱫᱚ ᱪᱮᱫ ᱠᱷᱟᱹᱛᱤᱨ ᱤᱧ ᱫᱚ ᱪᱟᱛᱚᱢ ᱛᱮᱫᱚᱭ ᱩᱢᱩᱞ ᱠᱤᱫᱤᱧᱟ? ᱩᱱᱤ ᱫᱚᱭ ᱠᱩᱥᱤᱭᱟᱹᱧ ᱠᱟᱱ ᱜᱮᱭᱟ᱾ ᱛᱮᱦᱮᱧᱮ ᱦᱤᱡᱩᱜ ᱠᱷᱟᱱ ᱦᱚᱦᱚ ᱛᱤᱸᱜᱩᱭᱮ, ᱤᱱᱟᱹ ᱛᱟᱭᱚᱢ ᱤᱧᱟᱹᱜ ᱢᱚᱱᱮ ᱠᱟᱛᱷᱟᱧ ᱞᱟᱹᱭᱟ, ᱢᱮᱱᱫᱚ ᱤᱧᱤᱧ ᱢᱮᱛᱟᱭᱟ, "I love you." ᱮ, ᱯᱮᱲᱟ ᱵᱩᱰᱷᱤ, ᱯᱮᱲᱟ ᱵᱩᱰᱷᱤ᱾ ᱟᱸᱡᱚᱢ ᱢᱮᱥᱮ᱾ ᱤᱧ ᱵᱤᱱ ᱟᱸᱡᱚᱢ? ᱦᱳᱭ, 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 ᱦᱳᱭ᱾ ᱠᱟᱹᱴᱤᱡ ᱛᱟᱞᱟᱝ᱾ ᱪᱮᱫ ᱵᱤᱱ ᱦᱚᱦᱚ ᱟᱹᱫᱤᱧ ᱛᱮ? ᱦᱮᱸ? ᱪᱮᱫ ᱵᱤᱱ ᱦᱚᱦᱚ ᱟᱹᱫᱤᱧ? ᱪᱮᱫ ᱵᱟ? ᱦᱳᱭ᱾ ᱟᱫᱚ ᱠᱟᱛᱷᱟ ᱫᱚ ᱦᱩᱭᱩᱜ ᱠᱟᱱᱟ, ᱞᱟᱹᱠᱛᱤ ᱠᱟᱹᱴᱤᱡ ᱢᱮᱱᱟᱜᱼᱟ᱾ ᱟᱫᱚ ᱛᱮᱦᱮᱧ ᱢᱟ ᱪᱮᱫ ᱦᱚᱸ ᱵᱟᱢ ᱨᱚᱲ ᱦᱚᱴᱚᱣᱟᱹᱧ ᱠᱟᱱ ᱫᱚ᱾ ᱨᱚᱲᱟᱹᱧ? ᱦᱳᱭ᱾ ᱪᱮᱫ ᱤᱧ ᱨᱚᱲᱟ? ᱪᱮᱫ ᱮᱢ ᱨᱚᱲᱟ ᱢᱮᱱᱫᱚ, ᱟᱫᱚ ᱮᱱᱮ ᱤᱱ ᱦᱤᱞᱳᱜ ᱞᱮᱠᱟ ᱡᱟᱦᱟᱱᱟᱜ ᱜᱮ ᱠᱟᱹᱴᱤᱡ᱾ ᱡᱟᱦᱟᱱᱟᱜ ᱜᱮ ᱠᱟᱹᱴᱤᱡ? ᱦᱳᱭ᱾ ᱚᱠᱟ ᱦᱤᱞᱳᱜ ᱛᱮ? ᱚᱠᱟ ᱦᱤᱞᱳᱜ ᱵᱟᱭ ᱴᱷᱤᱠᱟᱹᱭᱮᱫ ᱫᱚ ᱱᱩᱭ ᱫᱚ᱾ ᱯᱟᱜᱽᱞᱤ ᱜᱮᱭᱟᱭ ᱥᱮ ᱪᱮᱫ? ᱦᱟᱱᱮ ᱡᱮ ᱩᱭᱦᱟᱹᱨ ᱢᱮ, ᱵᱟᱹᱫᱽ ᱠᱷᱚᱱᱤᱧ ᱨᱟᱠᱟᱵ ᱠᱟᱱ ᱛᱟᱦᱮᱸᱫᱼᱟ, ᱪᱟᱛᱚᱢ ᱛᱮᱢ ᱩᱢᱩᱞ ᱠᱤᱫᱤᱧ ᱫᱚ᱾ ᱫᱟᱨᱮ ᱵᱩᱴᱟᱹ ᱨᱮᱞᱟᱝ ᱨᱚᱯᱚᱲᱮᱱ ᱫᱚ᱾ ᱪᱟᱛᱚᱢ ᱛᱮᱧ ᱩᱢᱩᱞ ᱠᱮᱫ ᱵᱤᱱᱟ? ᱫᱟᱜ ᱡᱟᱹᱲᱤ ᱦᱤᱞᱳᱜ᱾ ᱵᱟᱢ ᱩᱭᱦᱟᱹᱨᱮᱫ? ᱵᱟᱝᱟ᱾ ᱪᱟᱛᱚᱢ ᱛᱮᱧ ᱩᱢᱩᱞ ᱠᱮᱫ ᱵᱤᱱᱟ᱾ ᱪᱟᱛᱚᱢ ᱛᱮ ᱱᱚᱝᱠᱟᱢ ᱩᱢᱩᱞ ᱠᱤᱫᱤᱧ ᱛᱮᱞᱟᱝ ᱨᱚᱯᱚᱲᱮᱱ ᱫᱚ᱾ ᱚᱦᱚ᱾ ᱩᱭᱦᱟᱹᱨ ᱠᱮᱜ ᱟᱢ ᱥᱮ? ᱦᱮᱸ, ᱦᱮᱸ᱾ ᱦᱮᱸ, ᱯᱩᱨᱟᱹ ᱵᱮᱥ ᱴᱷᱤᱠᱮᱢ ᱩᱭᱦᱟᱹᱨ ᱠᱮᱜᱼᱟ, ᱦᱮᱸ? ᱟᱫᱚ ᱚᱱᱟᱜᱤᱧ ᱞᱟᱹᱭᱮᱜᱼᱟ, ᱮᱱ ᱦᱤᱞᱳᱜ ᱢᱟ ᱪᱟᱛᱚᱢ ᱛᱮᱢ ᱩᱢᱩᱞ ᱠᱤᱫᱤᱧᱟ, ᱛᱮᱦᱮᱧ ᱫᱚ ᱱᱟᱥᱮᱱᱟᱜ ᱨᱚᱲ ᱦᱚᱸ ᱵᱟᱢ ᱨᱚᱲ ᱛᱚᱨᱟᱧ ᱠᱟᱱ ᱫᱚ, ᱥᱮ ᱵᱟᱢ ᱴᱷᱤᱠᱟᱹᱧ ᱠᱟᱱᱟ? ᱟᱫᱚ ᱢᱟ, ᱪᱮᱫ ᱤᱧ ᱨᱚᱲᱟ ᱟᱫᱚ? ᱦᱮᱸ? ᱪᱮᱫ ᱤᱧ ᱨᱚᱲᱟ? ᱱᱚᱝᱠᱟ ᱜᱮ ᱥᱩᱠ ᱫᱩᱠ᱾ ᱥᱩᱠ ᱫᱩᱠ? ᱦᱳᱭ᱾ ᱟᱫᱚ ᱮᱱ ᱦᱤᱞᱳᱜ ᱮᱢ ᱩᱢᱩᱞ ᱠᱤᱫᱤᱧᱟ, ᱟᱹᱰᱤ ᱜᱟᱱᱮᱢ ᱩᱯᱠᱟᱹᱨ ᱠᱤᱫᱤᱧᱟ, ᱛᱮᱦᱮᱧ ᱤᱧ ᱠᱟᱹᱴᱤᱡ ᱩᱯᱠᱟᱹᱨ ᱥᱟᱱᱟᱧ ᱠᱟᱱᱟ᱾ ᱩᱯᱠᱟᱹᱨ ᱥᱟᱱᱟᱭᱮᱫ ᱢᱮ? ᱦᱳᱭ, ᱦᱳᱭ᱾ ᱪᱮᱫ ᱞᱮᱠᱟᱱ ᱩᱯᱠᱟᱹᱨ ᱢᱟᱥᱮ? ᱦᱮᱸ? I love you. ᱪᱮᱫ ᱮᱢ ᱢᱮᱱ ᱠᱮᱜᱼᱟ? I love you. ᱪᱤᱠᱟᱹᱭᱮᱱ ᱛᱮ? ᱵᱮᱥ ᱵᱟᱝᱟ, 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 ᱵᱟᱝ ᱜᱟᱱᱚᱜᱼᱟ᱾ ᱪᱮᱫ ᱵᱟᱝ ᱜᱟᱱᱚᱜᱼᱟ? ᱢᱟᱥᱮ ᱤᱧ ᱫᱚ ᱥᱤᱫᱷᱟᱹ ᱥᱤᱫᱷᱟᱹ ᱞᱟᱹᱭᱟᱹᱧ ᱢᱮ, ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱮᱱ ᱫᱚ ᱪᱮᱫ ᱟᱞᱟᱝ ᱵᱷᱤᱛᱤᱨ ᱨᱮ ᱫᱩᱞᱟᱹᱲ ᱴᱟ ᱵᱟᱝ ᱜᱟᱱᱚᱜᱼᱟ? ᱟᱞᱟᱝ ᱵᱷᱤᱛᱤᱨ ᱨᱮ ᱫᱩᱞᱟᱹᱲ ᱴᱟ ᱵᱟᱝ ᱜᱟᱱᱚᱜᱼᱟ᱾ ᱫᱩᱞᱟᱹᱲ ᱵᱟᱝ ᱜᱟᱱᱚᱜᱼᱟ? ᱵᱟᱝ᱾ ᱢᱮᱱᱠᱷᱟᱱ ᱪᱮᱫ ᱠᱷᱟᱹᱛᱤᱨ? ᱪᱮᱫ ᱠᱷᱟᱹᱛᱤᱨ ᱵᱟᱝ ᱜᱟᱱᱚᱜᱼᱟ? ᱪᱮᱫᱟᱜ ᱥᱮ ᱤᱧ ᱫᱚ ᱡᱟᱶᱟᱭ ᱢᱮᱱᱟᱭ ᱛᱤᱧᱟ᱾ ᱤᱧ ᱫᱩᱧ ᱪᱤᱠᱟᱹ ᱞᱮᱱᱛᱮ? ᱦᱮᱸ? ᱪᱤᱠᱟᱹ ᱞᱮᱱᱤᱧ? ᱵᱷᱤᱸᱫᱟᱹᱲ ᱮᱱᱟ᱾ ᱢᱟᱱᱮᱧ ᱜᱚᱡ ᱞᱮᱱᱟ? ᱦᱮᱸ᱾ ᱜᱚᱡ ᱞᱮᱱᱟᱹᱧ, ᱫᱩᱥᱨᱟᱹᱧ ᱵᱟᱧᱪᱟᱣ ᱮᱱᱟ᱾ ᱵᱟᱧᱪᱟᱣ ᱮᱱᱟ᱾ ᱟᱪᱪᱷᱟ, ᱪᱮᱫ ᱮᱢ ᱞᱟᱹᱭ ᱠᱮᱜᱼᱟ? ᱡᱟᱶᱟᱭ ᱢᱮᱱᱟᱭ ᱛᱟᱢᱟ? ᱡᱟᱶᱟᱭ ᱢᱮᱱᱟᱭ ᱛᱤᱧᱟ᱾ ᱠᱷᱟᱹᱞᱤ ᱡᱟᱶᱟᱭ ᱥᱩᱢᱩᱝ ᱜᱮ? ᱟᱨ ᱪᱤᱞᱤ ᱦᱚᱸ ᱵᱟᱹᱱᱩᱜ ᱠᱚᱣᱟ? ᱵᱟᱝᱟ᱾ ᱟᱫᱚ? ᱜᱤᱫᱽᱨᱟᱹ ᱢᱤᱫᱴᱮᱱ ᱢᱮᱱᱟᱭ ᱛᱤᱧᱟ᱾ ᱟᱨᱦᱚᱸ ᱫᱩᱥᱨᱟᱹᱧ ᱜᱚᱡ ᱞᱮᱱᱟ? ᱦᱮᱸ? ᱫᱤᱱ ᱥᱟᱨᱟ ᱜᱮᱢ ᱜᱩᱡᱩᱜ ᱠᱟᱱᱟ ᱪᱮᱫᱟᱜ? ᱫᱤᱱ ᱥᱟᱨᱟ ᱜᱮ ᱥᱮ? ᱦᱮᱸ? ᱯᱩᱭᱞᱩᱢ ᱞᱟᱹᱭ ᱠᱮᱜᱼᱟ ᱡᱟᱶᱟᱭ ᱢᱮᱱᱟᱭ ᱛᱟᱢᱟ᱾ ᱤᱱᱟᱹ ᱛᱟᱭᱚᱢᱮᱢ ᱞᱟᱹᱭ ᱠᱮᱜᱼᱟ ᱜᱤᱫᱽᱨᱟᱹ ᱦᱚᱸ ᱢᱮᱱᱟᱭ ᱛᱟᱢᱟ᱾ ᱦᱮᱸ? ᱦᱳᱭ᱾ ᱴᱷᱤᱠ ᱜᱮᱭᱟ ᱡᱮ ᱢᱮᱱᱟᱜ ᱠᱚ ᱛᱟᱢᱟ, ᱢᱮᱱᱠᱷᱟᱱ ᱤᱧ ᱪᱤᱠᱟᱹᱛᱮ ᱵᱟᱹᱧ ᱴᱷᱤᱠᱟᱹ ᱞᱮᱜᱼᱟ? ᱟᱢᱟᱜ ᱛᱤ ᱨᱮᱦᱚᱸ ᱪᱮᱫ ᱦᱚᱸ ᱥᱟᱝᱠᱷᱟ ᱥᱟᱠᱚᱢ ᱵᱟᱹᱱᱩᱜ ᱛᱟᱢᱟ, ᱥᱤᱸᱫᱩᱨ ᱠᱚᱦᱚᱸ ᱵᱟᱢ ᱦᱚᱨᱚᱜᱮᱜᱼᱟ᱾ ᱟᱫᱚ ᱪᱤᱠᱟᱹᱛᱤᱧ ᱵᱟᱲᱟᱭᱟ ᱟᱢ ᱫᱚ ᱡᱟᱶᱟᱭ ᱢᱮᱱᱟᱭ ᱛᱟᱢᱟ? ᱤᱧ ᱫᱚ ᱵᱟᱹᱧ ᱯᱟᱹᱛᱭᱟᱹᱜᱼᱟ, ᱮᱲᱮᱧ ᱠᱟᱱᱟᱢ᱾ ᱮᱲᱮ ᱫᱚ ᱵᱟᱝᱟ᱾ ᱦᱮᱸ? ᱥᱟᱹᱨᱤ ᱠᱟᱛᱷᱟᱧ ᱢᱮᱱᱮᱜᱼᱟ᱾ ᱛᱚᱵᱮ? ᱛᱚᱵᱮ ᱢᱟᱱᱮ ᱠᱟᱛᱷᱟ ᱫᱚ ᱦᱩᱭᱩᱜ ᱠᱟᱱᱟ, ᱢᱤᱫ ᱥᱮᱨᱢᱟ ᱦᱩᱭᱩᱜ ᱠᱟᱱᱟ, ᱤᱧ ᱫᱚ ᱡᱟᱶᱟᱭ ᱚᱲᱟᱜ ᱨᱮ ᱵᱟᱹᱱᱩᱜ ᱤᱧᱟ᱾ ᱚᱠᱟᱨᱮ ᱢᱮᱱᱟᱢᱟ? ᱵᱟᱵᱟ ᱛᱟᱠᱚ ᱴᱷᱮᱱ᱾ ᱚᱦᱚ, ᱵᱟᱵᱟ ᱛᱟᱠᱚ ᱴᱷᱮᱡ ᱵᱟᱝ? ᱦᱳᱭ᱾ ᱛᱚᱵᱮ ᱱᱚᱣᱟ ᱠᱚᱫᱚ ᱚᱠᱟᱭᱮᱱᱟ ᱟᱫᱚ? ᱱᱚᱣᱟ ᱠᱚ? ᱦᱳᱭ᱾ ᱱᱚᱣᱟ ᱠᱚᱫᱚ ᱛᱩᱫ ᱜᱤᱰᱤ ᱟᱠᱟᱫᱤᱧᱟᱭ᱾ ᱛᱩᱫ ᱜᱤᱰᱤ ᱵᱟᱝ? ᱦᱮᱸ᱾ ᱟᱫᱚ ᱛᱚᱵᱮ ᱢᱟ ᱦᱚᱸ ᱴᱷᱤᱠ ᱜᱮᱭᱟ, ᱛᱚᱵᱮ ᱱᱤᱛ ᱨᱮᱦᱚᱸ ᱞᱟᱝ ᱵᱟᱯᱞᱟ ᱫᱟᱲᱮᱭᱟᱜ ᱜᱮᱭᱟ᱾ ᱵᱟᱝᱟ, ᱵᱟᱝᱟ, ᱵᱟᱝᱟ᱾ ᱦᱮᱸ? ᱵᱟᱞᱟᱝ ᱵᱟᱯᱞᱟ ᱫᱟᱲᱮᱭᱟᱜᱼᱟ᱾ ᱪᱮᱫᱟᱜ? ᱪᱮᱫᱟᱜ ᱥᱮ ᱛᱮᱦᱮᱧ ᱜᱮ ᱤᱧ ᱡᱟᱶᱟᱭ ᱯᱟᱸᱡᱟ ᱦᱤᱡᱩᱜ ᱠᱟᱱᱟ᱾ ᱯᱟᱸᱡᱟ? ᱦᱳᱭ᱾ ᱩᱱᱤ ᱢᱤᱫ ᱥᱮᱨᱢᱟ ᱞᱟᱦᱟᱨᱮ ᱚᱠᱚᱭ ᱵᱟᱹᱜᱤ ᱠᱟᱜ ᱢᱮ ᱫᱚᱭ? ᱦᱳᱭ᱾ ᱛᱮᱦᱮᱧ ᱮ ᱦᱤᱡᱩᱜᱼᱟ? ᱛᱮᱦᱮᱧ ᱮ ᱦᱤᱡᱩᱜᱼᱟ᱾ ᱢᱟᱱᱮ ᱤᱧ ᱯᱨᱚᱯᱳᱡᱽ ᱦᱤᱞᱳᱜ ᱜᱮ ᱦᱤᱡᱩᱜᱼᱟ? ᱦᱳᱭ᱾ ᱪᱮᱫᱟᱜ ᱭᱟ, ᱟᱨ ᱠᱟᱹᱡ ᱢᱟᱲᱟᱝ ᱨᱮ ᱢᱚᱨᱚᱱ ᱠᱚ ᱵᱟᱝ ᱴᱷᱩᱠᱟᱹᱣ ᱟᱹᱫᱤᱧᱟ? ᱤᱧᱟᱹᱜ ᱞᱟᱭᱤᱯᱷ ᱵᱚᱨᱵᱟᱫ ᱪᱟᱵᱟᱭᱮᱱᱟ᱾ ᱢᱚᱱᱮ ᱢᱚᱱᱮ ᱛᱤᱧ ᱠᱩᱥᱤᱭᱟᱫᱮ ᱛᱟᱦᱮᱸᱜᱼᱟ᱾ ᱥᱟᱞᱟ ᱱᱩᱜᱼᱩ ᱱᱩᱭ ᱠᱩᱲᱤ ᱱᱚᱝᱠᱟᱱᱟᱭ ᱢᱮᱱᱛᱮ ᱚᱠᱚᱭ ᱵᱟᱰᱟᱭ? ᱡᱟᱶᱟᱭ ᱟᱠᱟᱱᱟᱭ ᱞᱮ᱾ ᱟᱸᱡᱚᱢ ᱵᱤᱱ ᱵᱚᱭᱦᱟ, ᱱᱚᱣᱟ ᱠᱤᱨᱤᱧ ᱥᱮᱸᱜᱮᱞ ᱠᱚᱛᱮ ᱫᱚ ᱟᱹᱵᱤᱱᱟᱜ ᱡᱤᱵᱚᱱ ᱫᱚ ᱟᱞᱚᱵᱤᱱ ᱵᱚᱨᱵᱟᱫ ᱛᱟᱹᱵᱤᱱᱟ᱾ ᱤᱧᱟᱹᱜ ᱡᱤᱵᱚᱱ ᱫᱚ ᱵᱟᱹᱧ ᱵᱚᱨᱵᱟᱫᱮᱜᱼᱟ ᱱᱚᱣᱟ ᱠᱤᱨᱤᱧ ᱥᱮᱸᱜᱮᱞ ᱛᱮᱫᱚ᱾ ᱱᱚᱣᱟ ᱠᱤᱨᱤᱧ ᱥᱮᱸᱜᱮᱞ ᱛᱮ ᱛᱮᱦᱮᱧ ᱟᱹᱵᱤᱱᱟᱜ ᱠᱚᱞᱡᱟᱧ ᱟᱛᱟᱨᱟᱜᱼᱟ᱾ ᱚᱠᱟ ᱞᱮᱠᱟ ᱵᱤᱱ ᱵᱷᱟᱹᱵᱤ ᱠᱟᱱᱟ? ᱩᱱᱤ ᱫᱚ ᱯᱟᱜᱽᱞᱟ ᱜᱮᱭᱟ, ᱵᱩᱡᱷᱟᱹᱣ ᱥᱮ? ᱱᱚᱣᱟ ᱠᱤᱨᱤᱧ ᱥᱮᱸᱜᱮᱞ ᱛᱮ ᱠᱚᱞᱡᱟᱧ ᱟᱛᱟᱨᱟᱜ ᱛᱟᱹᱵᱤᱱᱟ ᱟᱹᱵᱤᱱᱟᱜ᱾ ᱦᱮᱸ? ᱚᱠᱟ ᱞᱮᱠᱟ ᱟᱢ ᱠᱩᱲᱤ ᱚᱠᱟ ᱞᱮᱠᱟᱢ ᱵᱷᱟᱹᱵᱤ ᱠᱟᱹᱫᱤᱧᱟ? ᱱᱚᱣᱟ ᱠᱤᱨᱤᱧ ᱥᱮᱸᱜᱮᱞ ᱛᱮᱜᱮ ᱠᱚᱞᱡᱟᱧ ᱟᱛᱟᱨᱟᱜ ᱛᱟᱢᱟ᱾ ᱚᱠᱟ ᱞᱮᱠᱟᱢ ᱵᱷᱟᱹᱵᱤ ᱠᱟᱹᱫᱤᱧᱟ ᱤᱧ ᱫᱚ? ᱟᱨ ᱱᱚᱜᱼᱚ ᱱᱚᱣᱟ ᱵᱳᱛᱚᱞ ᱯᱚᱥᱟᱜ ᱠᱟᱛᱮ, ᱱᱚᱣᱟ ᱯᱚᱥᱟᱜ ᱠᱟᱛᱮ ᱱᱚᱣᱟ ᱛᱮ ᱞᱟᱡ ᱨᱤᱧ ᱥᱚᱵᱚᱜ ᱟᱹᱵᱤᱱᱟ᱾ ᱚᱠᱟ ᱞᱮᱠᱟ ᱵᱤᱱ ᱪᱮᱫ?